ᱟᱪᱪᱷᱟ, ᱯᱟᱹᱦᱤᱞ ᱨᱮ ᱥᱟᱱᱟᱢ ᱠᱚ ᱤᱧ ᱥᱮᱫ ᱠᱷᱚᱱ ᱟᱭᱢᱟ ᱡᱚᱦᱟᱨ᱾ ᱱᱚᱣᱟ ᱵᱷᱤᱰᱤᱭᱳ ᱯᱮ ᱯᱞᱮ ᱟᱠᱟᱫ ᱛᱮ ᱟᱥᱚᱜ ᱟᱹᱧ ᱵᱩᱜᱤ ᱵᱟᱲᱟ ᱜᱮᱭᱟ ᱯᱮ, ᱱᱟᱯᱟᱭ ᱜᱮ ᱢᱮᱱᱟᱜ ᱯᱮ ᱛᱟᱵᱚᱱᱟ᱾ ᱟᱫᱚ ᱱᱚᱣᱟ ᱵᱷᱤᱰᱤᱭᱳ ᱫᱚ ᱩᱱᱠᱩ ᱠᱚ ᱞᱟᱹᱜᱤᱫ ᱠᱟᱱ ᱜᱮᱭᱟ, ᱚᱱᱮ ᱚᱠᱚᱭ ᱫᱚ ᱠᱚᱢᱯᱤᱭᱩᱴᱟᱨ ᱯᱮ ᱠᱞᱟᱥᱚᱜ ᱠᱟᱱ ᱛᱟᱵᱚᱱ, ᱥᱮ ᱯᱮ ᱠᱞᱟᱥ ᱥᱟᱹᱛ ᱟᱠᱟᱱ, ᱥᱮ ᱟᱫᱚᱢ ᱦᱚᱲ ᱫᱚ ᱠᱞᱟᱥᱚᱜ ᱞᱟᱹᱜᱤᱫ ᱵᱚᱱ, ᱢᱟᱱᱮ ᱪᱮᱫ ᱞᱮᱠᱟᱛᱮ ᱟᱵᱚ ᱴᱟᱭᱯᱤᱝ ᱛᱷᱚᱲᱟ ᱥᱯᱤᱰ ᱵᱚᱱ ᱪᱮᱫᱟ, ᱚᱱᱟ ᱞᱟᱹᱜᱤᱫ ᱠᱟᱱᱟ᱾ ᱡᱚᱛᱚ ᱦᱚᱲᱟᱜ ᱚᱲᱟᱜ ᱨᱮ ᱠᱚᱢᱯᱤᱭᱩᱴᱟᱨ ᱵᱟᱹᱱᱩᱜᱼᱟ, ᱞᱮᱯᱴᱚᱯ ᱦᱚᱸ ᱵᱟᱹᱱᱩᱜᱼᱟ, ᱟᱹᱰᱤ ᱠᱚᱢ ᱜᱮ ᱢᱮᱱᱟᱜ ᱛᱟᱵᱚᱱᱟ᱾ ᱟᱫᱚ ᱢᱮᱱᱠᱷᱟᱱ ᱢᱮᱠᱥᱤᱢᱟᱢ ᱡᱚᱛᱚ ᱦᱚᱲᱟᱜ ᱚᱲᱟᱜ ᱨᱮᱜᱮ ᱥᱢᱟᱨᱴ ᱯᱷᱳᱱ ᱥᱮᱵᱚᱱ ᱢᱮᱱᱟ ᱮᱱᱰᱨᱚᱭᱮᱰ ᱯᱷᱳᱱ, 4G mobile ᱫᱚ ᱢᱮᱱᱟᱜᱼᱟ᱾ ᱠᱚᱢ ᱥᱮ ᱠᱚᱢ 5000 ᱠᱷᱚᱱ ᱦᱟᱱᱛᱮᱱᱟᱜ ᱢᱳᱵᱟᱭᱤᱞ ᱫᱚ ᱡᱚᱛᱚ ᱦᱚᱲᱟᱜ ᱚᱲᱟᱜ ᱨᱮ ᱢᱮᱱᱟᱜ ᱛᱟᱵᱚᱱᱟ᱾ ᱟᱫᱚ ᱛᱮᱦᱮᱧ ᱱᱚᱣᱟ ᱢᱳᱵᱟᱭᱤᱞ ᱨᱮ ᱟᱵᱚ ᱪᱮᱫ ᱞᱮᱠᱟ ᱥᱯᱤᱰ ᱴᱟᱭᱯᱤᱝ ᱵᱚᱱ ᱪᱮᱫᱟ, ᱠᱤᱵᱳᱨᱰ ᱜᱩᱛᱩ ᱠᱟᱛᱮ, ᱡᱚᱲᱟᱣ ᱠᱟᱛᱮ, ᱟᱫᱚ ᱚᱱᱟ ᱨᱮᱭᱟᱜ ᱜᱮ ᱛᱷᱚᱲᱟ ᱜᱟᱱ ᱤᱧ ᱩᱫᱩᱜ ᱟᱵᱚᱱᱟᱹᱧ᱾ ᱟᱫᱚ ᱯᱟᱹᱦᱤᱞ ᱨᱮ ᱟᱵᱚ ᱚᱱᱟ ᱞᱟᱹᱜᱤᱫ ᱛᱮ ᱢᱤᱫ ᱵᱟᱨ ᱡᱤᱱᱤᱥ ᱠᱚ ᱠᱤᱨᱤᱧ ᱡᱟᱹᱨᱩᱲ ᱛᱟᱵᱚᱱᱟ᱾ ᱡᱮᱞᱮᱠᱟ ᱵᱚᱱ ᱢᱮᱱᱟ, ᱢᱤᱫᱴᱮᱱ ᱥᱢᱟᱨᱴ ᱯᱷᱳᱱ ᱢᱟ ᱮᱠ ᱱᱚᱢᱵᱚᱨ ᱨᱮ ᱡᱟᱹᱨᱩᱲᱟ᱾ ᱟᱢ ᱪᱮᱫ ᱞᱮᱠᱟ ᱵᱟᱡᱮᱴ ᱠᱟᱱ ᱛᱟᱢᱟ ᱚᱱᱠᱟᱱᱟᱜ 4G mobile, ᱚᱱᱮ ᱚᱠᱟᱴᱟᱜ ᱨᱮᱫᱚ OTG support, OTG ᱠᱮᱵᱮᱞ ᱮ ᱥᱟᱯᱳᱨᱴ, ᱚᱱᱠᱟᱱᱟᱜ ᱢᱤᱫᱴᱮᱱ 4G mobile ᱡᱟᱹᱨᱩᱲ ᱵᱚᱱ᱾ ᱟᱨ ᱤᱱᱟᱹ ᱥᱟᱶᱛᱮ ᱢᱤᱫᱴᱮᱱ ᱡᱟᱹᱨᱩᱲ ᱢᱟ ᱟᱢ ᱱᱚᱣᱟ OTG ᱠᱮᱵᱮᱞ᱾ ᱱᱚᱣᱟ OTG ᱠᱮᱵᱮᱞ ᱨᱮᱭᱟᱜ ᱫᱟᱢ ᱤᱱᱠᱟᱹ ᱯᱟᱲᱟᱣ ᱟᱢᱟ 30 ᱴᱟᱠᱟ ᱠᱷᱚᱱ 40 ᱴᱟᱠᱟ᱾ ᱟᱨ ᱚᱱᱟ ᱦᱚᱸ ᱟᱢᱟᱜ ᱵᱟᱡᱮᱴ ᱦᱤᱥᱟᱹᱵ ᱛᱮᱜᱮ ᱟᱢ ᱢᱮᱱ ᱞᱮᱠᱷᱟᱱ ᱦᱟᱱᱛᱮ 200, 300 ᱚᱱᱟ ᱦᱚᱸᱢ ᱧᱟᱢᱟ, 400, 500, 1000 ᱴᱟᱠᱟ ᱫᱷᱟᱹᱵᱤᱡ ᱱᱚᱣᱟ OTG ᱠᱮᱵᱮᱞ ᱨᱮᱭᱟᱜ ᱫᱟᱢ ᱢᱮᱱᱟᱜᱼᱟ᱾ ᱟᱨ ᱥᱟᱶᱛᱮ ᱟᱢ ᱢᱤᱫᱴᱮᱱ ᱡᱤᱱᱤᱥ ᱡᱟᱹᱨᱩᱲ ᱟᱢᱟ, ᱚᱱᱟ ᱫᱚ ᱦᱩᱭᱱᱟ ᱱᱚᱣᱟ ᱠᱤᱵᱳᱨᱰ᱾ ᱱᱚᱣᱟ ᱟᱢᱟᱜ ᱪᱮᱫ ᱞᱮᱠᱟ ᱠᱟᱱᱟ ᱵᱟᱡᱮᱴ, ᱚᱱᱠᱟᱱᱟᱜ ᱮᱢ ᱠᱤᱨᱤᱧ ᱫᱟᱲᱮᱭᱟᱜᱼᱟ᱾ ᱡᱮᱞᱮᱠᱟ ᱱᱚᱣᱟ ᱫᱚ ᱤᱧ 300 ᱴᱟᱠᱟ ᱛᱤᱧ ᱠᱤᱨᱤᱧ ᱠᱟᱜᱼᱟ, 150 ᱴᱟᱠᱟ ᱛᱮᱦᱚᱸ ᱧᱟᱢᱚᱜᱼᱟ, 100 ᱴᱟᱠᱟ ᱛᱮᱦᱚᱸ ᱧᱟᱢᱚᱜᱼᱟ᱾ ᱟᱢᱟᱜ ᱪᱮᱫ ᱞᱮᱠᱟ ᱵᱟᱡᱮᱴ, ᱚᱱᱠᱟ ᱵᱟᱡᱮᱴ ᱠᱟᱛᱮᱢ ᱠᱤᱨᱤᱧ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱛᱚ ᱱᱚᱣᱟ ᱠᱚ ᱡᱤᱱᱤᱥ ᱵᱚᱱ ᱡᱩᱴᱟᱹᱣ ᱠᱮᱫᱟ᱾ ᱱᱤᱛᱚᱜ ᱱᱚᱣᱟ ᱠᱚ ᱡᱚᱲᱟᱣ ᱠᱟᱛᱮ ᱟᱵᱚ ᱪᱮᱫ ᱞᱮᱠᱟ ᱵᱚᱱ ᱴᱟᱭᱯᱤᱝᱟ, ᱪᱮᱫ ᱞᱮᱠᱟ ᱱᱚᱣᱟ ᱡᱚᱲᱟᱣ ᱠᱟᱛᱮ ᱟᱵᱚᱣᱟᱜ ᱴᱟᱭᱯᱤᱝ ᱵᱚᱱ ᱥᱯᱤᱰᱟ, ᱥᱮᱵᱚᱱ ᱪᱮᱫ ᱞᱮᱠᱟ ᱵᱚᱱ ᱠᱳᱪᱤᱝᱟ ᱱᱚᱣᱟ ᱥᱮᱞᱮᱫ᱾ ᱟᱫᱚ ᱫᱮᱞᱟ ᱵᱚᱱ ᱱᱚᱣᱟ ᱵᱚᱱ ᱡᱚᱲᱟᱣ ᱞᱮᱜᱮ ᱟᱨ ᱴᱟᱭᱯᱤᱝ ᱵᱚᱱ ᱪᱮᱫ ᱞᱮᱜᱮ᱾ ᱢᱤᱫᱴᱮᱱ ᱥᱢᱟᱨᱴ ᱯᱷᱳᱱ, ᱤᱱᱟᱹ ᱠᱟᱛᱮ ᱢᱤᱫᱴᱮᱱ OTG ᱟᱨ ᱱᱚᱣᱟ ᱠᱤᱵᱳᱨᱰ, ᱱᱚᱣᱟ ᱠᱤᱵᱳᱨᱰ᱾ ᱛᱚᱵᱮ ᱫᱮᱞᱟ ᱱᱚᱣᱟ ᱵᱚᱱ ᱠᱟᱱᱮᱠᱴ ᱠᱟᱜ ᱞᱮᱜᱮ᱾ ᱯᱟᱹᱦᱤᱞ ᱛᱮ ᱱᱚᱣᱟ ᱥᱢᱟᱨᱴ ᱯᱷᱳᱱ ᱨᱮ ᱱᱚᱣᱟ OTG ᱵᱚᱱ ᱜᱩᱛᱩᱭᱟ᱾ ᱚᱱᱟ ᱞᱟᱹᱜᱤᱫ ᱛᱮ ᱪᱟᱨᱡᱟᱨ ᱯᱤᱱ ᱨᱮ ᱱᱚᱣᱟ OTG ᱵᱚᱱ ᱜᱩᱛᱩ ᱠᱮᱫᱟ᱾ ᱱᱤᱛᱚᱜ ᱱᱚᱣᱟ USB port ᱨᱮ ᱱᱚᱣᱟ ᱠᱤᱵᱳᱨᱰ ᱵᱚᱱ ᱜᱩᱛᱩᱭᱟ᱾ ᱛᱚ ᱱᱚᱜᱼᱚ ᱱᱚᱝᱠᱟ ᱠᱟᱱᱮᱠᱴ ᱦᱩᱭᱱᱟ ᱢᱤᱫᱴᱮᱱ ᱯᱷᱳᱱ ᱟᱨ OTG ᱟᱨ ᱠᱤᱵᱳᱨᱰ ᱨᱮᱭᱟᱜ USB port. ᱛᱚᱵᱮ ᱱᱚᱣᱟ ᱠᱟᱱᱮᱠᱴ ᱦᱩᱭᱱᱟ᱾ ᱱᱤᱛᱚᱜ ᱠᱤᱵᱳᱨᱰ ᱨᱮ ᱞᱟᱭᱤᱱ ᱮ ᱧᱟᱢ ᱠᱟᱜᱼᱟ ᱥᱮ ᱵᱟᱝ, ᱫᱮᱞᱟ ᱵᱚᱱ ᱧᱮᱞ ᱞᱮᱜᱮ᱾ ᱚᱱᱟ ᱞᱟᱹᱜᱤᱫ ᱯᱟᱹᱦᱤᱞ ᱵᱚᱱ ᱪᱟᱞᱟᱜᱼᱟ ᱥᱮᱴᱤᱝ ᱵᱚᱱ ᱡᱷᱤᱡᱟ, ᱤᱱᱟᱹ ᱠᱟᱛᱮ ᱢᱳᱨ ᱠᱟᱱᱮᱠᱥᱚᱱ, ᱚᱸᱰᱮ ᱵᱚᱱ ᱧᱮᱞ ᱮᱫᱟ OTG, ᱱᱚᱣᱟ ᱚᱯᱷ ᱜᱮ ᱛᱟᱦᱮᱸ ᱞᱮᱱ ᱠᱷᱟᱡ ᱫᱚ ᱞᱟᱭᱤᱱ ᱵᱟᱭ ᱧᱟᱢᱟ, ᱚᱱᱟᱛᱮ ᱱᱚᱣᱟ ᱫᱚ ᱚᱱ ᱦᱩᱭᱩᱜ ᱛᱟᱵᱚᱱᱟ᱾ ᱛᱚᱵᱮ ᱚᱱ ᱮᱱᱟ, ᱞᱟᱭᱤᱱ ᱮ ᱧᱟᱢ ᱠᱮᱫᱟ᱾ ᱫᱮᱞᱟ ᱵᱚᱱ ᱧᱮᱞ ᱠᱟᱜ ᱞᱮᱜᱮ ᱠᱤᱵᱳᱨᱰ ᱨᱮ ᱞᱟᱭᱤᱱ ᱮ ᱧᱟᱢ ᱠᱟᱜ ᱥᱮ ᱵᱟᱝ᱾ ᱡᱩᱫᱤ ᱞᱟᱭᱤᱱ ᱮ ᱧᱟᱢ ᱠᱟᱜ ᱠᱷᱟᱱ ᱱᱚᱰᱮ ᱡᱩᱞᱩᱜᱼᱟ᱾ ᱱᱚᱜᱼᱚᱭ ᱡᱩᱞ ᱮᱱᱟ᱾ ᱛᱚᱵᱮ ᱞᱟᱭᱤᱱ ᱮ ᱧᱟᱢ ᱠᱮᱫᱟ᱾ ᱴᱷᱤᱠ ᱜᱮᱭᱟ, ᱫᱮᱞᱟ ᱵᱚᱱ ᱴᱟᱭᱤᱯ ᱞᱮᱜᱮ᱾ ᱴᱟᱭᱤᱯ ᱚᱠᱟ ᱨᱮᱵᱚᱱ ᱴᱟᱭᱤᱯᱟ? ᱱᱤᱛᱚᱜ ᱥᱟᱫᱷᱟᱨᱚᱱ ᱞᱮᱠᱟ ᱛᱮᱵᱚᱱ ᱢᱮᱱᱟ, ᱢᱤᱫᱴᱮᱱ ᱢᱮᱥᱮᱡᱽ ᱵᱚᱱ ᱚᱞᱟ᱾ ᱢᱮᱥᱮᱡᱽ ᱵᱚᱠᱥ ᱵᱚᱱ ᱡᱷᱤᱡᱟ᱾ ᱡᱷᱤᱡ ᱠᱟᱛᱮ ᱱᱤᱛᱚᱜ ᱱᱚᱰᱮ ᱵᱚᱱ ᱴᱟᱭᱤᱯᱟ᱾ ᱴᱮᱠᱥᱴ ᱢᱮᱥᱮᱡᱽ ᱨᱮ ᱱᱚᱰᱮ ᱵᱚᱱ ᱴᱟᱭᱤᱯᱟ᱾ ᱴᱷᱤᱠ ᱜᱮᱭᱟ, ᱴᱟᱭᱤᱯ ᱞᱟᱹᱜᱤᱫ ᱵᱚᱱ᱾ ᱟᱪᱪᱷᱟ, ᱴᱷᱤᱠ ᱜᱮᱭᱟ, ᱱᱤᱛᱚᱜ ᱱᱚᱰᱮ ᱠᱤᱵᱳᱨᱰ ᱨᱮ ᱡᱟᱦᱟᱱᱟᱜ ᱜᱮᱵᱚᱱ ᱚᱛᱟᱭ, ᱚᱱᱟ ᱦᱟᱱᱟ ᱢᱳᱵᱟᱭᱤᱞ ᱨᱮᱵᱚᱱ ᱧᱮᱞᱟ, ᱱᱚᱰᱮ ᱵᱚᱱ ᱧᱮᱞᱟ᱾ ᱱᱚᱜᱼᱚ ᱱᱚᱰᱮ ᱨᱟᱠᱟᱵ ᱪᱟᱞᱟᱜᱼᱟ᱾ ᱧᱮᱞ ᱵᱟᱝ, ᱱᱚᱰᱮ ᱵᱚᱱ ᱚᱛᱟᱭᱟ ᱱᱚᱣᱟ T, ᱦᱮᱸ, ᱡᱟᱦᱟᱱᱟᱜ ᱜᱮᱵᱚᱱ ᱚᱞᱟ, ᱚᱱᱟᱜᱮ ᱦᱟᱸᱰᱮ ᱨᱟᱠᱟᱵ ᱪᱟᱞᱟᱜ ᱠᱟᱱᱟ᱾ ᱴᱷᱤᱠ ᱚᱱᱟ ᱞᱮᱠᱟ ᱛᱮᱜᱮ ᱫᱮᱞᱟ ᱵᱚᱱ ᱢᱤᱫᱴᱮᱱ ᱪᱤᱴᱷᱤ ᱦᱚᱯᱚᱱ ᱦᱚᱯᱚᱱ ᱵᱚᱱ ᱚᱞ ᱞᱮᱜᱟᱭᱟ᱾ ᱟᱪᱪᱷᱟ, ᱢᱤᱫᱴᱮᱱ ᱪᱤᱴᱷᱤ ᱵᱚᱱ ᱚᱞᱟ᱾ ᱪᱤᱴᱷᱤ ᱨᱮᱭᱟᱜ ᱮᱦᱚᱵ ᱛᱮᱫ ᱟᱪᱪᱷᱟ ᱵᱚᱱ ᱚᱞᱟ ᱮᱠᱮᱱ᱾ ᱤᱧᱟᱹᱜ ᱩᱛᱛᱚᱨ ᱨᱮᱭᱟᱜ ᱫᱩᱞᱟᱹᱲ᱾ ᱤᱧᱟᱹᱜ ᱚᱱᱛᱚᱨ ᱨᱮᱭᱟᱜ ᱫᱩᱞᱟᱹᱲ ᱜᱟᱰᱟ ᱠᱷᱚᱱ ᱵᱷᱩᱢᱵᱩᱠ ᱩᱰᱩᱠᱚᱜ ᱠᱟᱱ ᱮᱱᱴᱟᱨ ᱵᱚᱱ᱾ ᱟᱢ ᱞᱟᱹᱜᱤᱫ ᱫᱩᱞᱟᱹᱲ ᱡᱚᱦᱟᱨ᱾ ᱟᱛᱟᱝ ᱛᱤᱧ ᱢᱮ᱾ ᱱᱚᱣᱟ ᱫᱚ ᱮᱠᱮᱱ ᱮᱦᱚᱵ ᱛᱮ ᱤᱧ ᱚᱞ ᱠᱮᱫᱟ, ᱢᱮᱱᱠᱷᱟᱱ ᱱᱚᱝᱠᱟ ᱜᱮ ᱟᱵᱚ ᱡᱟᱦᱟᱱᱟᱜ ᱜᱮᱵᱚᱱ ᱚᱛᱟᱭᱟ, ᱮᱱᱴᱟᱨ ᱵᱚᱱ ᱟᱨ ᱵᱚᱱ ᱚᱛᱟᱭᱟ, ᱮᱱᱴᱟᱨ ᱵᱚᱱ, ᱟᱨ ᱱᱚᱝᱠᱟ ᱜᱮ ᱟᱭᱢᱟ ᱠᱟᱛᱷᱟ ᱵᱚᱱ ᱚᱞ ᱫᱟᱲᱮᱭᱟᱜᱼᱟ᱾ ᱟᱭᱢᱟ ᱱᱚᱝᱠᱟ ᱵᱚᱱ ᱚᱞ ᱫᱟᱲᱮᱭᱟᱜᱼᱟ᱾ ᱱᱚᱣᱟ ᱫᱚ ᱡᱟᱥᱴ ᱮᱠᱮᱱᱤᱧ ᱞᱟᱹᱭᱟᱫ ᱵᱚᱱᱟ᱾ ᱛᱚᱵᱮ ᱱᱚᱣᱟ ᱵᱷᱤᱰᱤᱭᱳ ᱫᱚ ᱱᱮᱜᱼᱮ ᱱᱤᱝᱠᱟ ᱱᱤᱱᱟᱹᱜ ᱫᱷᱟᱹᱵᱤᱡ ᱜᱮ ᱩᱫᱩᱜ ᱟᱫ ᱵᱚᱱᱟᱹᱧ᱾ ᱵᱩᱡᱷᱟᱹᱣ ᱠᱮᱫᱟ ᱵᱚᱱ ᱡᱟᱹᱱᱤᱡ᱾